ᱱᱮᱥᱱᱟᱞ ᱞᱮᱵᱮᱞ ᱨᱮᱱ ᱠᱳᱪ ᱮ ᱵᱮᱱᱟᱣ ᱮᱱᱟ ᱯᱩᱨᱱᱤᱭᱟ ᱡᱤᱞᱟ ᱨᱮᱱ ᱨᱩᱵᱤᱱ ᱥᱚᱨᱮᱱ᱾ ᱥᱚᱱᱛᱳᱥ ᱴᱨᱚᱯᱷᱤ ᱱᱮᱥᱱᱟᱞ ᱞᱮᱵᱮᱞ ᱨᱮᱱ ᱠᱷᱤᱞᱟᱲᱤ ᱨᱩᱵᱤᱱ ᱥᱚᱨᱮᱱ ᱫᱚ ᱵᱤᱦᱟᱨ ᱱᱮᱥᱱᱟᱞ ᱯᱷᱩᱴᱵᱚᱞ ᱴᱤᱢ ᱨᱮᱱ ᱠᱳᱪ ᱠᱚ ᱵᱟᱪᱷᱟᱣ ᱟᱠᱟᱫᱮᱭᱟ᱾ ᱢᱚᱫᱽᱫᱷᱚ ᱯᱨᱚᱫᱮᱥ ᱨᱮᱱᱟᱜ ᱡᱚᱵᱚᱞᱯᱩᱨ ᱨᱮᱠᱚ ᱥᱟᱯᱲᱟᱣ ᱟᱠᱟᱫ ᱰᱚᱠᱴᱚᱨ ᱵᱤᱥᱤ ᱨᱟᱭ ᱴᱨᱚᱯᱷᱤ ᱞᱟᱹᱜᱤᱫ ᱛᱮ ᱨᱩᱵᱤᱱ ᱥᱚᱨᱮᱱ ᱫᱚ ᱵᱤᱦᱟᱨ ᱱᱮᱥᱱᱟᱞ ᱴᱤᱢ ᱨᱮᱱ ᱠᱳᱪ ᱠᱚ ᱵᱮᱱᱟᱣ ᱠᱮᱫᱮᱭᱟ᱾ ᱵᱟᱰᱟᱭ ᱢᱟᱵᱚᱱ ᱡᱮ ᱱᱤᱛᱚᱜ ᱫᱚ ᱡᱤᱞᱟ ᱥᱠᱩᱞ ᱨᱮ ᱢᱮᱱᱟᱜ ᱟᱣᱟᱥᱤᱭ ᱮᱠᱞᱚᱵᱽᱭᱚ ᱨᱟᱡᱽ ᱯᱨᱚᱥᱤᱠᱷᱚᱱ ᱠᱮᱱᱫᱨᱚ ᱨᱮ ᱨᱩᱵᱤᱱ ᱥᱚᱨᱮᱱ ᱫᱚ ᱠᱳᱪ ᱞᱮᱠᱟᱛᱮ ᱴᱨᱮᱱᱤᱝ ᱮ ᱮᱢᱟ ᱠᱚ ᱠᱟᱱᱟ᱾ ᱱᱚᱣᱟ ᱦᱚᱸ ᱵᱟᱰᱟᱭ ᱞᱟᱹᱠᱛᱤ ᱠᱟᱱᱟ ᱡᱮ ᱢᱟᱱᱚᱛᱟᱱ ᱨᱩᱵᱤᱱ ᱥᱚᱨᱮᱱ ᱫᱚ ᱟᱹᱰᱤ ᱥᱟᱞ ᱦᱟᱹᱵᱤᱡ ᱟᱹᱰᱤ ᱠᱮᱴᱮᱡ ᱟᱨ ᱱᱟᱯᱟᱭ ᱯᱷᱩᱴᱵᱚᱞ ᱠᱷᱤᱞᱟᱲᱤ ᱛᱟᱦᱮᱸ ᱞᱮᱱᱟ᱾ ᱚᱞ ᱤᱱᱰᱤᱭᱟ ᱯᱷᱩᱴᱵᱚᱞ ᱯᱷᱮᱰᱟᱨᱮᱥᱚᱱ, AIFF ᱴᱷᱮᱱ ᱠᱷᱚᱱ ᱠᱳᱪ ᱨᱮᱱᱟᱜ ᱞᱟᱭᱥᱮᱱᱥ ᱦᱚᱸ ᱨᱩᱵᱤᱱ ᱥᱚᱨᱮᱱ ᱫᱚᱭ ᱧᱟᱢ ᱟᱠᱟᱫᱟ᱾ ᱱᱚᱣᱟ ᱞᱟᱦᱟ ᱵᱤᱦᱟᱨ ᱟᱱᱰᱟᱨ 16 ᱯᱷᱩᱴᱵᱚᱞ ᱴᱤᱢ ᱨᱮᱱ ᱱᱮᱥᱱᱟᱞ ᱠᱳᱪ ᱦᱚᱸᱭ ᱛᱟᱦᱮᱸ ᱵᱟᱲᱟ ᱟᱠᱟᱱᱟ᱾ ᱢᱚᱫᱽᱫᱷᱚ ᱯᱨᱚᱫᱮᱥ ᱨᱮᱱᱟᱜ ᱡᱚᱵᱚᱞᱯᱩᱨ ᱥᱟᱦᱟᱨ ᱨᱮ 23 ᱥᱤᱛᱚᱢᱵᱚᱨ ᱠᱷᱚᱱ 3 ᱱᱚᱵᱷᱮᱢᱵᱚᱨ ᱦᱟᱹᱵᱤᱡ ᱰᱚᱠᱴᱚᱨ ᱵᱤᱥᱤ ᱨᱟᱭ ᱴᱨᱚᱯᱷᱤ ᱨᱟᱥᱴᱨᱤᱭᱚ ᱯᱷᱩᱴᱵᱚᱞ ᱴᱩᱨᱱᱟᱢᱮᱱᱴ ᱦᱩᱭᱩᱜᱼᱟ᱾ ᱱᱚᱣᱟ ᱴᱩᱨᱱᱟᱢᱮᱱᱴ ᱨᱮ ᱩᱱᱤ ᱫᱚ ᱥᱚᱸᱜᱮ ᱠᱳᱪ ᱥᱚᱱᱛᱳᱥ ᱠᱩᱢᱟᱨ ᱥᱤᱝ ᱥᱟᱞᱟᱜ ᱠᱷᱮᱞᱳᱰ ᱠᱚᱲᱟ ᱠᱚᱭ ᱵᱟᱛᱞᱟᱣ ᱟᱠᱚᱣᱟ ᱥᱮ ᱫᱤᱥᱟᱹ ᱩᱫᱩᱜ ᱮ ᱮᱢᱟ ᱠᱚᱣᱟ᱾ ᱵᱤᱦᱟᱨ ᱯᱚᱱᱚᱛ ᱨᱮᱱᱟᱜ ᱯᱩᱨᱱᱤᱭᱟ ᱡᱤᱞᱟ ᱨᱮᱱ ᱪᱟᱨᱞᱤᱱ ᱥᱚᱨᱮᱱ ᱦᱚᱯᱚᱱ ᱨᱩᱵᱤᱱ ᱥᱚᱨᱮᱱ ᱫᱚ ᱢᱤᱫᱴᱮᱱ ᱨᱮᱸᱜᱮᱡ ᱜᱷᱟᱨᱚᱸᱡᱽ ᱨᱮᱱ ᱠᱚᱲᱟ ᱠᱟᱱ ᱜᱮᱭᱟᱭ᱾ ᱢᱮᱱᱠᱷᱟᱱ ᱦᱚᱯᱚᱱ ᱦᱚᱯᱚᱱ ᱠᱷᱚᱱ ᱜᱮ, ᱦᱩᱰᱤᱧ ᱦᱩᱰᱤᱧ ᱠᱷᱚᱱ ᱜᱮ ᱟᱹᱰᱤ ᱞᱟᱠᱮᱨ ᱜᱮᱭ ᱠᱷᱮᱞᱳᱜ ᱠᱟᱱ ᱛᱟᱦᱮᱸᱱᱟ᱾ ᱡᱚᱠᱷᱚᱱ ᱩᱱᱤ ᱦᱟᱨᱟᱭᱮᱱᱟ, ᱛᱚ ᱦᱟᱨᱟ ᱠᱟᱛᱮ ᱟᱹᱫᱤᱵᱟᱹᱥᱤ ᱭᱩᱱᱟᱭᱴᱮᱰ ᱠᱞᱟᱵᱽ ᱢᱟᱨᱤᱭᱟᱢᱱᱚᱜᱚᱨ ᱴᱤᱢ ᱨᱮᱱ ᱥᱴᱨᱟᱭᱠᱟᱨ ᱠᱷᱚᱱᱮ ᱠᱷᱮᱞᱳᱜ ᱮ ᱮᱛᱚᱦᱚᱵ ᱠᱮᱜᱼᱟ᱾ ᱟᱨ ᱚᱱᱟ ᱴᱤᱢ ᱨᱮᱱ ᱢᱤᱫ ᱫᱤᱱ ᱠᱟᱯᱛᱟᱱ ᱦᱚᱸᱭ ᱦᱩᱭ ᱞᱮᱱᱟ ᱟᱨ ᱟᱹᱰᱤ ᱫᱤᱱ ᱫᱷᱟᱹᱵᱤᱡ ᱩᱱᱤᱭᱟᱜ ᱠᱟᱯᱛᱟᱱᱤ ᱨᱮ ᱢᱟᱨᱤᱭᱟᱢᱱᱚᱜᱚᱨ ᱴᱤᱢ ᱠᱚ ᱠᱷᱮᱞ ᱮᱱᱟ ᱟᱨ ᱟᱹᱰᱤ ᱫᱷᱟᱣ ᱠᱚ ᱫᱟᱲᱮᱭᱮᱱᱟ᱾ ᱢᱟᱨᱤᱭᱟᱢᱱᱚᱜᱚᱨ ᱴᱤᱢ ᱠᱷᱚᱱ ᱠᱮᱴᱮᱡ ᱟᱛᱮ ᱟᱨ ᱞᱟᱠᱮᱨ ᱟᱛᱮ ᱠᱷᱮᱞᱳᱰ ᱠᱷᱮᱞᱳᱰ ᱛᱮ, ᱠᱷᱮᱞᱳᱜ ᱠᱷᱮᱞᱳᱜ ᱛᱮᱜᱮ ᱩᱱᱤ ᱫᱚ ᱥᱚᱱᱛᱳᱥ ᱴᱨᱚᱯᱷᱤ ᱨᱮ ᱠᱷᱮᱞᱳᱜ ᱨᱮᱱᱟᱜ ᱪᱟᱱᱚᱥ ᱮ ᱧᱟᱢ ᱠᱮᱜᱼᱟ᱾ ᱟᱨ ᱥᱚᱱᱛᱳᱥ ᱴᱨᱚᱯᱷᱤ ᱨᱮ ᱠᱷᱮᱞᱳᱜ ᱨᱮᱱᱟᱜ ᱪᱟᱱᱚᱥ ᱮ ᱧᱟᱢ ᱠᱮᱜᱼᱟ, ᱛᱚ ᱢᱟᱱᱚᱛᱟᱱ ᱨᱩᱵᱤᱱ ᱥᱚᱨᱮᱱ ᱫᱚ ᱪᱮᱫᱟᱜ ᱮ ᱵᱟᱹᱜᱤᱭᱟᱜᱼᱟ? ᱱᱚᱝᱠᱟᱱ ᱪᱟᱱᱚᱥ ᱫᱚ ᱟᱹᱰᱤ ᱠᱚᱢ ᱜᱮᱵᱚᱱ ᱧᱟᱢᱮᱜᱼᱟ᱾ ᱛᱚ ᱩᱱᱤ ᱫᱚ ᱚᱱᱟᱛᱮ ᱥᱚᱱᱛᱳᱥ ᱴᱨᱚᱯᱷᱤ ᱨᱮ ᱠᱷᱮᱞᱳᱜ ᱮ ᱮᱦᱚᱵ ᱠᱮᱜᱼᱟ᱾ ᱟᱨ ᱥᱚᱱᱛᱳᱥ ᱴᱨᱚᱯᱷᱤ ᱨᱮ ᱱᱮᱥᱱᱟᱞ ᱞᱮᱵᱮᱞ ᱨᱮ ᱟᱹᱰᱤ ᱫᱷᱟᱣ ᱮ ᱠᱷᱮᱞ ᱮᱱᱟ ᱟᱨ ᱟᱹᱰᱤ ᱠᱮᱴᱮᱡ ᱟᱛᱮ ᱮ ᱠᱷᱮᱞ ᱮᱱᱟ᱾ ᱟᱨ ᱩᱱᱤᱭᱟᱜ ᱠᱷᱮᱞ ᱧᱮᱞᱛᱮ ᱟᱹᱰᱤᱜᱟᱱ ᱦᱚᱲ ᱠᱚ ᱢᱚᱜᱚᱱ ᱮᱱᱟ᱾ ᱩᱱᱤ ᱠᱷᱮᱞᱳᱜ ᱚᱠᱛᱮ ᱟᱹᱰᱤ ᱴᱷᱮᱱ ᱠᱷᱚᱱ ᱟᱠᱚ ᱴᱤᱢ ᱠᱚ ᱡᱤᱛᱠᱟᱹᱨ ᱞᱮᱱᱟ᱾ ᱟᱵᱚ ᱵᱚᱱ ᱟᱥᱟᱜᱼᱟ ᱥᱟᱶᱛᱮ ᱪᱟᱸᱫᱚ ᱵᱚᱸᱜᱟ ᱴᱷᱮᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱟᱨ ᱡᱚᱛᱚ ᱵᱚᱸᱜᱟ ᱵᱩᱨᱩ ᱴᱷᱮᱱ ᱟᱵᱚ ᱨᱩᱵᱮᱱ ᱥᱚᱨᱮᱱ ᱞᱟᱹᱜᱤᱫ ᱟᱥᱤᱥ ᱵᱚᱱ ᱠᱷᱚᱡᱚᱜᱼᱟ ᱡᱮ ᱩᱱᱤ ᱱᱤᱛᱚᱜ ᱱᱮᱥᱱᱟᱞ ᱞᱮᱵᱮᱞ ᱨᱮᱱ ᱠᱳᱪ ᱮ ᱵᱮᱱᱟᱣ ᱟᱠᱟᱱ ᱛᱟᱵᱚᱱᱟ᱾ ᱚᱠᱟ ᱦᱤᱞᱳᱜ ᱩᱱᱤ ᱤᱱᱴᱟᱨᱱᱮᱥᱱᱟᱞ ᱞᱮᱵᱮᱞ ᱨᱮᱱ ᱠᱳᱪ ᱦᱚᱸᱭ ᱵᱮᱱᱟᱜ ᱛᱟᱵᱚᱱ ᱢᱟ ᱟᱨ ᱟᱵᱚ ᱥᱚᱢᱟᱡᱽ ᱨᱮᱱᱟᱜ ᱧᱩᱛᱩᱢᱮ ᱨᱟᱠᱟᱵ ᱢᱟ᱾ ᱟᱨ ᱡᱮ ᱦᱤᱞᱳᱜ ᱨᱩᱵᱮᱱ ᱥᱚᱨᱮᱱ ᱫᱟᱫᱟ ᱤᱱᱴᱟᱨᱱᱮᱥᱱᱟᱞ ᱠᱳᱪ ᱮ ᱵᱮᱱᱟᱜᱼᱟ, ᱚᱱᱟ ᱦᱤᱞᱳᱜ ᱫᱚ ᱥᱮ ᱚᱱᱟ ᱚᱠᱛᱚ ᱫᱚ ᱟᱵᱚ ᱵᱷᱟᱨᱚᱛ ᱫᱤᱥᱚᱢ ᱟᱨᱡᱮᱱᱴᱤᱱᱟ, ᱵᱨᱟᱡᱤᱞ, ᱵᱮᱞᱡᱤᱭᱟᱢ ᱟᱨᱦᱚᱸ ᱮᱴᱟᱜ ᱮᱴᱟᱜ ᱛᱟᱹᱥᱤᱞ ᱫᱤᱥᱚᱢ ᱞᱮᱠᱟ, ᱛᱟᱹᱥᱤᱞ ᱯᱷᱩᱴᱵᱚᱞ ᱫᱤᱥᱚᱢ ᱞᱮᱠᱟ ᱟᱵᱚ ᱫᱤᱥᱚᱢ ᱦᱚᱸ ᱛᱟᱹᱥᱤᱞ ᱯᱷᱩᱴᱵᱚᱞ ᱫᱤᱥᱚᱢ ᱵᱮᱱᱟᱜ ᱢᱟ᱾ ᱟᱵᱚ ᱫᱤᱥᱚᱢ ᱨᱮᱱ ᱡᱟᱦᱟᱸᱭ ᱯᱷᱩᱴᱵᱚᱞᱟᱨ ᱠᱟᱱᱟ ᱠᱚ, ᱩᱱᱠᱩ ᱟᱹᱰᱤ ᱵᱷᱟᱹᱜᱤ ᱠᱚ ᱯᱟᱨᱯᱷᱚᱨᱢᱮᱱᱥ ᱢᱟ ᱟᱨ ᱵᱷᱟᱹᱜᱤ ᱠᱚ ᱠᱷᱮᱞᱳᱰ ᱢᱟ ᱟᱨ ᱚᱸᱰᱮ ᱠᱷᱚᱱ ᱵᱤᱥᱥᱚᱠᱟᱯ ᱦᱚᱸᱠᱚ ᱟᱹᱜᱩᱭ ᱢᱟ᱾ ᱛᱚ ᱱᱚᱣᱟ ᱜᱮ ᱟᱵᱚᱣᱟᱜ ᱟᱥᱟ ᱛᱟᱦᱮᱱᱟ᱾ ᱟᱨ ᱵᱚᱭᱦᱟ ᱠᱚ, ᱤᱧ ᱫᱚ ᱱᱚᱣᱟᱧ ᱢᱮᱱ ᱛᱟᱵᱚᱱᱟ ᱡᱮ ᱟᱵᱚ ᱥᱟᱱᱛᱟᱞ ᱵᱚᱭᱦᱟ ᱠᱚ ᱱᱚᱣᱟ ᱠᱚ ᱦᱩᱫᱤᱥ ᱛᱟᱵᱚᱱ ᱛᱟᱦᱮᱱᱟ ᱡᱮ ᱨᱮᱸᱜᱮᱡ ᱚᱲᱟᱜ ᱠᱷᱚᱱ ᱫᱚ ᱟᱵᱚ ᱫᱚ ᱞᱟᱹᱴᱩ ᱠᱷᱤᱞᱟᱲᱤ ᱥᱮ ᱞᱟᱹᱴᱩ ᱯᱞᱮᱭᱟᱨ ᱫᱚ ᱵᱟᱵᱚᱱ ᱵᱮᱱᱟᱣ ᱫᱟᱲᱮᱭᱟᱜᱼᱟ᱾ ᱪᱮᱫᱟᱜ ᱥᱮ ᱱᱤᱛᱚᱜ ᱫᱚ ᱜᱷᱩᱥ ᱥᱮ ᱵᱨᱟᱭᱤᱵ ᱡᱟᱢᱟᱱᱟ ᱠᱟᱱᱟ, ᱡᱮ ᱡᱟᱦᱟᱸᱭ ᱜᱮ ᱯᱩᱭᱥᱟᱹᱭ ᱮᱢᱟ, ᱩᱱᱤ ᱨᱮᱱ ᱜᱤᱫᱽᱨᱟᱹ ᱜᱮ ᱞᱟᱦᱟ ᱥᱮᱫ ᱪᱟᱱᱥ ᱠᱚ ᱮᱢᱟᱭᱟ᱾ ᱢᱮᱱᱠᱷᱟᱱ ᱵᱚᱭᱦᱟ ᱠᱚ, ᱱᱚᱝᱠᱟ ᱫᱚ ᱟᱞᱚᱯᱮ ᱦᱩᱫᱤᱥ ᱛᱟᱵᱚᱱᱟ, ᱪᱮᱫᱟᱜ ᱥᱮ ᱟᱵᱚ ᱥᱟᱱᱛᱟᱞ ᱵᱚᱭᱦᱟ ᱠᱚ ᱟᱹᱰᱤᱜᱟᱱ ᱪᱮᱛᱟᱱ ᱫᱷᱟᱯ ᱫᱷᱟᱹᱵᱤᱡ ᱠᱚ ᱥᱮᱴᱮᱨ ᱟᱠᱟᱱ ᱛᱟᱵᱚᱱᱟ᱾ ᱟᱨ ᱚᱱᱟ ᱫᱚ ᱱᱚᱝᱠᱟ ᱠᱟᱛᱮ ᱡᱮ ᱟᱢ ᱫᱚ ᱟᱹᱰᱤ ᱫᱤᱱ ᱫᱷᱟᱹᱵᱤᱡ ᱟᱹᱰᱤ ᱵᱮᱥ ᱠᱷᱮᱞᱳᱜ ᱦᱩᱭᱩᱜ ᱛᱟᱢᱟ, ᱮᱱᱠᱟ ᱜᱮ ᱠᱷᱮᱞᱳᱜ ᱦᱩᱭᱩᱜ ᱛᱟᱢᱟ᱾ ᱱᱮᱛᱟᱨ ᱢᱟ ᱧᱮᱞᱚᱜ ᱠᱟᱱᱟ ᱡᱮ ᱟᱹᱰᱤ ᱟᱭᱢᱟ ᱟᱵᱚ ᱥᱟᱱᱛᱟᱞ ᱵᱚᱭᱦᱟ ᱠᱚ ᱦᱟᱺᱰᱤ ᱯᱟᱹᱨᱣᱟᱹ ᱠᱚ ᱧᱩᱭᱮᱫᱟ ᱟᱨ ᱧᱩ ᱠᱟᱛᱮ ᱠᱚ ᱛᱚᱦᱮᱞ ᱠᱚᱜ ᱠᱟᱱᱟ᱾ ᱢᱤᱫ ᱵᱟᱨ ᱥᱟᱞ ᱠᱚ ᱠᱷᱮᱞᱳᱜ ᱠᱟᱱᱟ ᱵᱮᱥᱛᱮ, ᱚᱱᱟ ᱛᱟᱭᱚᱢ ᱦᱟᱺᱰᱤ ᱯᱟᱹᱨᱣᱟᱹ ᱧᱩ ᱪᱮᱫ ᱠᱟᱛᱮ ᱩᱱᱠᱩ ᱫᱚ ᱚᱱᱟ ᱨᱮᱜᱮ ᱠᱚ ᱡᱚᱵᱮᱜ ᱠᱟᱱᱟ ᱟᱨ ᱱᱚᱛᱮ ᱠᱷᱮᱞᱳᱰ ᱫᱚᱠᱚ ᱠᱚᱢ ᱮᱫᱟ᱾ ᱩᱱᱠᱩᱣᱟᱜ ᱡᱟᱦᱟᱸ ᱛᱟᱹᱯᱤᱥ ᱠᱟᱱᱟ, ᱚᱱᱟ ᱫᱚ ᱠᱚᱢᱚᱜ ᱠᱟᱱ ᱛᱟᱠᱚᱣᱟ᱾ ᱚᱱᱟ ᱤᱭᱟᱹᱛᱮ ᱛᱟᱹᱯᱤᱥ ᱫᱚ ᱵᱟᱵᱚᱱ ᱠᱚᱢ ᱢᱟ, ᱢᱤᱫ ᱨᱚᱠᱚᱢ ᱜᱮ 5 ᱥᱮᱨᱢᱟ, 10 ᱥᱮᱨᱢᱟ ᱫᱷᱟᱹᱵᱤᱡ ᱵᱚᱱ ᱠᱷᱮᱞᱳᱜ ᱢᱟ᱾ ᱡᱟᱹᱨᱩᱲ ᱡᱟᱦᱟᱸᱭ ᱵᱟᱝ ᱡᱟᱦᱟᱸᱭ ᱵᱟᱪᱷᱱᱟᱣ ᱠᱚᱣᱟᱜ, ᱵᱟᱪᱷᱟᱣ ᱠᱚᱣᱟᱜ ᱥᱮ ᱟᱨᱦᱚᱸ ᱞᱟᱹᱴᱩ ᱦᱚᱲ ᱠᱚᱣᱟᱜ ᱟᱵᱚ ᱪᱮᱛᱟᱱ ᱨᱮ ᱱᱚᱡᱚᱨ ᱦᱤᱡᱩᱜᱼᱟ, ᱟᱵᱚ ᱠᱚ ᱧᱮᱞ ᱵᱚᱱᱟ ᱟᱨ ᱟᱵᱚ ᱵᱟᱪᱷᱟᱣ ᱠᱟᱛᱮ ᱪᱮᱛᱟᱱ ᱞᱮᱵᱮᱞ ᱥᱮᱱ ᱠᱚ ᱤᱫᱤ ᱵᱚᱱᱟ᱾ ᱚᱱᱟ ᱤᱭᱟᱹᱛᱮ ᱡᱚᱛᱚ ᱠᱚᱴᱷᱮᱱᱤᱧ ᱟᱨᱫᱟᱥᱚᱜᱼᱟ ᱡᱮ ᱢᱤᱫ ᱨᱚᱠᱚᱢ ᱜᱮ ᱠᱟᱰᱟ ᱞᱮᱠᱟ ᱛᱟᱹᱯᱤᱥ, ᱦᱮᱞᱤᱠᱚᱯᱴᱟᱨ ᱞᱮᱠᱟ ᱟᱯᱮ ᱠᱷᱮᱞᱳᱜ ᱛᱟᱵᱚᱱ ᱯᱮ 10 ᱵᱚᱪᱷᱚᱨ ᱫᱷᱟᱹᱵᱤᱡ᱾ ᱡᱟᱹᱨᱩᱲ ᱵᱟᱝ ᱡᱟᱹᱨᱩᱲ ᱡᱟᱦᱟᱸ ᱨᱮ ᱟᱯᱮ ᱪᱮᱛᱟᱱ ᱨᱮ ᱞᱟᱹᱴᱩ ᱦᱚᱲᱟᱜ ᱱᱚᱡᱚᱨ ᱦᱤᱡᱩᱜᱼᱟ ᱟᱨ ᱟᱯᱮ ᱞᱟᱹᱴᱩ ᱴᱤᱢ ᱨᱮ ᱥᱮ ᱥᱮᱬᱟ ᱴᱤᱢ ᱨᱮᱠᱚ ᱤᱫᱤ ᱯᱮᱭᱟ ᱟᱨ ᱟᱯᱮ ᱪᱮᱛᱟᱱ ᱥᱮᱫ ᱪᱟᱞᱟᱜ ᱨᱮᱱᱟᱜ ᱪᱟᱱᱥ ᱯᱮ ᱧᱟᱢᱟ᱾ ᱚᱱᱟ ᱤᱭᱟᱹᱛᱮ ᱤᱧ ᱡᱚᱛᱚ ᱠᱚᱴᱷᱮᱱᱤᱧ ᱟᱨᱫᱟᱥᱚᱜᱼᱟ ᱡᱮ ᱦᱟᱺᱰᱤ ᱯᱟᱹᱨᱣᱟᱹ ᱧᱩ ᱵᱟᱹᱜᱤ ᱠᱟᱛᱮ ᱟᱵᱚ ᱠᱷᱮᱞ ᱨᱮ ᱢᱚᱱ ᱵᱚᱱ ᱞᱟᱜᱟᱣ ᱢᱟ ᱟᱨ ᱥᱮᱬᱟ ᱥᱮᱫ ᱵᱚᱱ ᱪᱟᱞᱟᱜ ᱢᱟ, ᱞᱟᱦᱟ ᱥᱮᱫ ᱵᱚᱱ ᱪᱟᱞᱟᱜ ᱢᱟ᱾